ᱛᱤᱦᱤᱧ ᱱᱚᱜᱼᱚᱭ ᱜᱚᱞᱚᱱᱰᱤ ᱜᱟᱰᱟ ᱯᱟᱨᱚᱢ ᱧᱩᱛᱩᱢᱟᱱ ᱵᱷᱤᱰᱤᱭᱳ ᱵᱮᱱᱟᱜ ᱠᱟᱱᱟ᱾ ᱟᱫᱚ ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱡᱚᱦᱟᱨ᱾ ᱟᱫᱚ ᱛᱤᱦᱤᱧ ᱱᱚᱜᱼᱚᱭ ᱟᱞᱮ ᱵᱷᱤᱰᱤᱭᱳ ᱵᱮᱱᱟᱣ ᱞᱮ ᱥᱟᱹᱨᱫᱤ ᱟᱠᱟᱱᱟ᱾ ᱱᱚᱜᱼᱚ ᱱᱚᱝᱠᱟ ᱞᱮ ᱵᱮᱱᱟᱣ ᱮᱫᱟ, ᱧᱮᱞ ᱯᱮ ᱵᱚᱭᱦᱟ ᱠᱚ᱾ ᱦᱚᱸᱜᱼᱚᱭ ᱧᱮᱞ ᱠᱚ ᱛᱟᱵᱚᱱ ᱯᱮ, ᱦᱚᱸᱜᱼᱚᱭ ᱦᱤᱨᱳ ᱦᱤᱨᱳᱭᱤᱱ ᱠᱚ ᱢᱮᱱᱟᱜ ᱠᱚᱣᱟ᱾ ᱦᱚᱸᱜᱼᱚᱭ ᱥᱴᱮᱱᱰ ᱠᱚ ᱨᱮᱰᱤ ᱴᱷᱤᱠ ᱜᱮᱭᱟ᱾ ᱟᱨ ᱚᱸᱰᱮ ᱦᱤᱨᱳ ᱢᱮᱱᱟᱭ ᱛᱟᱞᱮᱭᱟ, ᱥᱮᱠᱮᱱᱰ ᱦᱤᱨᱳ᱾ ᱟᱨ ᱩᱱᱤ ᱫᱚ ᱟᱥᱞᱤ ᱦᱤᱨᱳ ᱠᱟᱱ ᱛᱟᱞᱮᱭᱟᱭ᱾ ᱦᱟᱭ᱾ ᱟᱫᱚ ᱩᱱᱤ ᱠᱚᱲᱟ ᱥᱟᱶ ᱵᱟᱠᱚ ᱫᱩᱞᱟᱹᱲ ᱦᱚᱪᱚᱣᱟᱭ ᱠᱟᱱᱛᱮ ᱱᱚᱜᱼᱚᱭ ᱠᱟᱡᱟᱠ ᱛᱮ ᱱᱚᱜᱼᱚᱭ ᱨᱟᱜ ᱫᱟᱭ ᱟᱴᱮᱫ ᱨᱮ᱾ ᱦᱚᱸᱜᱼᱚ ᱱᱚᱝᱠᱟ ᱥᱩᱴᱤᱝ ᱫᱚ ᱦᱩᱭᱩᱜᱼᱟ᱾ ᱢᱟ ᱧᱮᱞ ᱛᱟᱵᱚᱱ ᱯᱮ ᱵᱚᱭᱦᱟ ᱠᱚ᱾ ᱛᱟᱦᱞᱮ ᱯᱮ ᱨᱮᱰᱤ? ᱢᱟ, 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 ᱥᱟᱰᱮ ᱢᱮ, ᱥᱟᱰᱮ ᱢᱮ᱾ ᱦᱟᱱᱛᱮ ᱛᱤ ᱢᱤᱫ ᱫᱚᱢ ᱱᱚᱝᱠᱟᱭ ᱢᱮ᱾ ᱟᱨ ᱢᱤᱫ ᱫᱚᱢ᱾ ᱤᱧ ᱫᱚ ᱦᱟᱭ ᱪᱟᱸᱫᱩ ᱚᱠᱚᱭ ᱦᱤᱨᱞᱟᱹ, ᱤᱧ ᱫᱚ ᱦᱟᱭ ᱪᱟᱸᱫᱩ ᱛᱟᱞᱟ ᱴᱟᱺᱰᱤ᱾